ᱜᱚᱢᱠᱮ ᱠᱚ, ᱛᱤᱦᱤᱧ ᱫᱚ ᱵᱟᱨ ᱦᱚᱲᱟᱜ ᱧᱩᱛᱩᱢ ᱤᱧ ᱞᱟᱹᱭ ᱟᱯᱮ ᱛᱟᱵᱚᱱᱟ, ᱫᱤᱞᱤᱯ ᱥᱚᱨᱮᱱ ᱟᱨ ᱥᱩᱠᱩᱢᱟᱨ ᱦᱮᱢᱵᱨᱚᱢ᱾ ᱱᱩᱠᱤᱱ ᱵᱟᱨ ᱦᱚᱲ ᱜᱮ ᱢᱟᱨᱟᱝ ᱵᱩᱨᱩ, ᱡᱟᱦᱮᱨ ᱛᱷᱟᱱ, ᱢᱟᱹᱡᱷᱤ ᱛᱷᱟᱱ ᱱᱤᱭᱟᱹ ᱵᱟᱧᱪᱟᱣ ᱨᱮᱭᱟᱜ ᱴᱷᱤᱠᱟᱹ ᱠᱤᱱ ᱦᱟᱛᱟᱣ ᱟᱠᱟᱫᱼᱟ᱾ ᱢᱮᱱᱫᱚ ᱥᱟᱶᱛᱟ ᱥᱚᱢᱟᱡᱽ ᱵᱟᱧᱪᱟᱣ ᱨᱮᱭᱟᱜ ᱴᱷᱤᱠᱟᱹ ᱠᱤᱱ ᱦᱟᱛᱟᱣ ᱟᱠᱟᱫᱼᱟ᱾ ᱯᱟᱹᱨᱤᱥ ᱦᱚᱸ ᱥᱚᱨᱮᱱ, ᱢᱩᱨᱢᱩ, ᱴᱩᱰᱩ, ᱠᱤᱥᱠᱩ, ᱵᱮᱥᱨᱟ, ᱱᱤᱭᱟᱹ ᱠᱚ ᱯᱟᱹᱨᱤᱥ ᱵᱟᱧᱪᱟᱣ ᱨᱮᱭᱟᱜ ᱴᱷᱤᱠᱟᱹ ᱦᱚᱸᱠᱤᱱ ᱦᱟᱛᱟᱣ ᱟᱠᱟᱫᱼᱟ᱾ ᱟᱨ ᱵᱟᱹᱠᱤ ᱵᱟᱫ ᱢᱟᱹᱡᱷᱤ ᱠᱚᱫᱚ ᱩᱱᱠᱩ ᱫᱚ ᱦᱟᱺᱰᱤ ᱯᱟᱹᱣᱨᱟᱹ ᱵᱟᱧᱪᱟᱣ ᱨᱮᱭᱟᱜ ᱴᱷᱤᱠᱟᱹ ᱠᱚ ᱦᱟᱛᱟᱣ ᱟᱠᱟᱫᱼᱟ᱾ ᱟᱨ ᱥᱚᱢᱚᱭ ᱥᱚᱢᱚᱭ ᱚᱠᱛᱮ ᱨᱮᱫᱚ ᱨᱟᱺᱰᱤ ᱯᱮᱴᱟ ᱨᱮ ᱚᱠᱚᱭ ᱠᱚ ᱟᱭᱳ ᱦᱚᱲ ᱠᱚ ᱛᱟᱦᱮᱱ ᱠᱟᱱᱟ, ᱩᱱᱠᱩ ᱠᱚᱣᱟᱜ ᱤᱡᱽᱡᱚᱛ ᱦᱟᱛᱟᱣ ᱨᱮᱭᱟᱜ, ᱚᱱᱟ ᱨᱮᱭᱟᱜ ᱚᱫᱷᱤᱠᱟᱨ ᱠᱚ ᱠᱚᱭ ᱡᱚᱝ ᱠᱟᱱᱟ ᱥᱚᱢᱟᱡᱽ ᱨᱮ᱾ ᱟᱨ ᱦᱟᱺᱰᱤ ᱯᱟᱹᱣᱨᱟᱹ ᱧᱩ ᱠᱟᱛᱮ ᱡᱚᱛᱚ ᱢᱟᱹᱡᱷᱤ ᱵᱟᱵᱟ ᱠᱚᱫᱚ ᱵᱟᱝᱜᱮ, ᱢᱮᱱᱠᱷᱟᱱ ᱰᱷᱮᱨ ᱥᱟᱸᱜᱮ ᱢᱟᱹᱡᱷᱤ ᱵᱟᱵᱟ ᱠᱚᱫᱚ ᱱᱚᱣᱟ ᱠᱚᱜᱮ ᱠᱚ ᱠᱟᱹᱢᱤ ᱠᱟᱱᱟ᱾ ᱢᱮᱱᱠᱷᱟᱱ ᱥᱚᱢᱟᱡᱽ ᱨᱮᱭᱟᱜ ᱫᱟᱭᱤᱛᱛᱚ ᱫᱚ ᱱᱩᱠᱩ ᱢᱟᱹᱡᱷᱤ ᱵᱟᱵᱟ ᱠᱚᱜᱮ ᱠᱚ ᱦᱟᱛᱟᱣ ᱟᱠᱟᱫᱼᱟ᱾ ᱪᱮ ᱭᱟ ᱢᱟᱹᱡᱷᱤ ᱵᱟᱵᱟ ᱠᱚ, ᱟᱯᱮ ᱫᱚ ᱛᱤᱱᱟᱹᱜ ᱫᱤᱱ ᱱᱚᱝᱠᱟ ᱜᱮ ᱮᱦᱮᱸᱰᱮ ᱜᱚᱦᱮᱸᱰᱮ ᱜᱟᱥᱮ ᱢᱟᱸᱰᱮ ᱟᱨ ᱯᱟᱹᱣᱨᱟᱹ ᱦᱟᱺᱰᱤ ᱨᱮᱭᱟᱜ ᱞᱳᱵᱷ ᱛᱮ ᱫᱤᱠᱩᱣᱟᱜ ᱪᱟᱢᱰᱚᱞ ᱯᱮ ᱪᱟᱴᱚᱜ ᱵᱟᱲᱟᱭᱟ? ᱟᱨ ᱛᱤᱦᱤᱧ ᱫᱚ 18 ᱢᱟᱨᱪ 2026 ᱠᱟᱱᱟ᱾ ᱢᱟᱞᱫᱟ ᱨᱮ ᱟᱹᱰᱤ ᱢᱟᱨᱟᱝ ᱢᱤᱫᱴᱤᱡ ᱡᱚᱱᱚᱥᱚᱵᱷᱟ ᱠᱚ ᱦᱚᱦᱚ ᱟᱠᱟᱫᱼᱟ, ᱟᱢᱟᱜ ᱥᱚᱢᱟᱡᱽ ᱵᱟᱧᱪᱟᱣ ᱨᱮᱭᱟᱜ ᱵᱟᱠᱷᱨᱟ ᱛᱮ, ᱟᱢᱟᱜ ᱫᱷᱚᱨᱚᱢ ᱵᱟᱧᱪᱟᱣ ᱨᱮᱭᱟᱜ ᱵᱟᱠᱷᱨᱟ ᱛᱮ, ᱟᱢᱟᱜ ᱡᱟᱦᱮᱨ ᱛᱷᱟᱱ ᱵᱟᱧᱪᱟᱣ ᱨᱮᱭᱟᱜ ᱵᱟᱠᱷᱨᱟ ᱛᱮ, ᱟᱢᱟᱜ ᱢᱟᱹᱡᱷᱤ ᱛᱷᱟᱱ ᱵᱟᱧᱪᱟᱣ ᱨᱮᱭᱟᱜ ᱵᱟᱠᱷᱨᱟ ᱛᱮ᱾ ᱢᱟᱨᱟᱝ ᱵᱩᱨᱩᱣᱟᱜ ᱟᱭᱢᱟ ᱜᱚᱴᱟᱝ ᱫᱤᱥ ᱦᱩᱫᱤᱥ ᱠᱚ ᱞᱟᱹᱭᱟ, ᱚᱸᱰᱮ ᱪᱟᱞᱟᱜ ᱯᱮ᱾ ᱚᱸᱰᱮ ᱢᱟ ᱵᱟᱝ ᱯᱮ ᱪᱟᱞᱟᱜᱼᱟ᱾ ᱟᱯᱮ ᱢᱟ ᱚᱠᱚᱭᱴᱟᱜ ᱫᱤᱠᱩ ᱢᱟᱱᱮ ᱢᱤᱫ ᱜᱤᱞᱟᱹᱥ ᱮ ᱮᱢᱟᱢᱟ, ᱩᱱᱠᱩ ᱯᱮ ᱯᱟᱸᱡᱟ ᱵᱟᱲᱟ ᱠᱚᱣᱟ᱾ ᱩᱱᱠᱩ ᱠᱚ ᱢᱟᱹᱡᱷᱤ ᱵᱟᱵᱟ ᱠᱚᱣᱟᱜ ᱠᱟᱛᱷᱟᱧ ᱢᱮᱱᱫᱟ, ᱡᱟᱦᱟᱸᱭ ᱢᱟᱹᱡᱷᱤ ᱵᱟᱵᱟ ᱠᱚ ᱦᱟᱺᱰᱤ ᱯᱟᱹᱣᱨᱟᱹ ᱵᱟᱧᱪᱟᱣ ᱞᱟᱹᱜᱤᱫ ᱪᱷᱩᱴᱟᱹᱣ ᱢᱮᱱᱟᱜ ᱠᱟᱜ ᱠᱚᱣᱟ᱾ ᱯᱨᱚᱛᱮᱠ ᱢᱟᱹᱡᱷᱤ ᱵᱟᱵᱟ ᱥᱮ ᱯᱟᱨᱟᱱᱤᱠ, ᱱᱟᱭᱠᱮ, ᱜᱚᱰᱮᱛ, ᱡᱚᱜᱽ ᱢᱟᱹᱡᱷᱤ ᱡᱟ ᱢᱮᱱᱟᱜ ᱯᱮ, ᱡᱚᱛᱚ ᱦᱚᱲ ᱜᱮ ᱱᱩᱠᱤᱱᱟᱜ ᱫᱤᱥ ᱦᱩᱫᱤᱥ ᱛᱮ ᱛᱟᱲᱟᱢ ᱫᱚᱨᱠᱟᱨ ᱢᱮᱱᱟᱜ ᱛᱟᱯᱮᱭᱟ ᱟᱯᱮᱭᱟ᱾ ᱟᱨ ᱵᱟᱝᱠᱷᱟᱱ ᱟᱯᱮ ᱫᱚ ᱥᱚᱢᱟᱡᱽ ᱵᱟᱧᱪᱟᱣ ᱢᱮᱱᱛᱮ ᱟᱯᱮ ᱵᱟᱦᱟ ᱥᱚᱨᱦᱟᱭ ᱢᱟᱯᱮ ᱢᱟᱱᱟᱣ ᱦᱚᱪᱚᱭᱮᱫ ᱜᱮᱭᱟ ᱴᱷᱤᱠ ᱜᱮ, ᱢᱮᱱᱠᱷᱟᱱ ᱱᱚᱝᱠᱟ ᱢᱟᱱᱟᱣ ᱢᱟᱱᱟᱣ ᱛᱮᱜᱮ ᱮᱦᱮᱸᱰᱮ ᱜᱚᱦᱮᱸᱰᱮ ᱜᱟᱥᱮ ᱢᱟᱸᱰᱮ ᱜᱟᱥᱮ ᱢᱟᱸᱰᱮ ᱛᱮᱜᱮ ᱟᱯᱮ ᱫᱚ ᱥᱟᱱᱟᱢ ᱥᱚᱢᱟᱡᱽ ᱯᱮ ᱵᱚᱨᱵᱟᱫ ᱩᱛᱟᱹᱨᱟ᱾ ᱥᱚᱢᱟᱡᱽ ᱵᱟᱧᱪᱟᱣ ᱞᱟᱹᱜᱤᱫ ᱱᱩᱠᱤᱱ ᱯᱟᱸᱡᱟ ᱠᱤᱱ ᱯᱮ ᱟᱨ ᱱᱩᱠᱤᱱᱟᱜ ᱰᱟᱦᱟᱨ ᱛᱮ ᱛᱟᱲᱟᱢ ᱛᱟᱵᱚ ᱯᱮ᱾ ᱟᱨ ᱛᱤᱦᱤᱧ 18 ᱢᱟᱨᱪ ᱠᱟᱱᱟ, 2026, ᱢᱟᱞᱫᱟ ᱨᱮ ᱟᱹᱰᱤ ᱢᱟᱨᱟᱝ ᱯᱨᱳᱜᱨᱟᱢ ᱦᱩᱭᱩᱜ ᱠᱟᱱᱟ, ᱪᱟᱞᱟᱜ ᱛᱟᱵᱚᱱ ᱯᱮ᱾ ᱟᱹᱰᱤ ᱡᱮᱞᱮᱧ ᱵᱟᱹᱧ ᱵᱮᱱᱟᱣᱮᱫ ᱠᱟᱱᱟ, ᱫᱚᱥᱟᱨ ᱵᱷᱤᱰᱤᱭᱳ ᱟᱨᱦᱚᱸ ᱟᱹᱰᱤ ᱩᱥᱟᱹᱨᱟᱧ ᱟᱹᱜᱩᱭᱮᱫ ᱠᱟᱱᱟ᱾ ᱟᱨ ᱦᱮᱸ, ᱱᱤᱭᱟᱹ ᱵᱷᱤᱰᱤᱭᱳ ᱫᱚ ᱰᱷᱮᱨ ᱠᱷᱚᱱ ᱰᱷᱮᱨ ᱥᱮᱭᱟᱨ ᱛᱟᱵᱚ ᱯᱮ ᱟᱨ ᱵᱟᱰᱟᱭ ᱦᱚᱪᱚ ᱠᱚ ᱛᱟᱵᱚ ᱯᱮ ᱟᱵᱚᱨᱮᱱ ᱢᱟᱹᱡᱷᱤ ᱵᱟᱵᱟ ᱠᱚ, ᱡᱮ ᱠᱷᱟᱹᱞᱤ ᱦᱟᱺᱰᱤ ᱵᱟᱧᱪᱟᱣ ᱞᱮᱠᱷᱟᱱ ᱫᱚ ᱵᱟᱝ ᱦᱩᱭᱩᱜᱼᱟ, ᱯᱟᱹᱣᱨᱟᱹ ᱵᱟᱧᱪᱟᱣ ᱞᱮᱠᱷᱟᱱ ᱫᱚ ᱵᱟᱝ ᱦᱩᱭᱩᱜᱼᱟ, ᱟᱹᱛᱷᱟᱹᱣᱲᱤ ᱵᱤᱪᱟᱹᱨ ᱞᱮᱠᱷᱟᱱ ᱦᱚᱸ ᱵᱟᱝ ᱦᱩᱭᱩᱜᱼᱟ, ᱠᱚᱢᱡᱩᱨᱤ ᱦᱚᱲ ᱥᱚᱢᱟᱡᱽ ᱠᱷᱚᱱ ᱵᱟᱨᱦᱮ ᱛᱮ ᱞᱟᱜᱟ ᱩᱰᱩᱠ ᱠᱚ, ᱱᱚᱣᱟ ᱠᱟᱹᱢᱤ ᱫᱚ ᱟᱞᱚᱯᱮ ᱠᱟᱹᱢᱤ ᱛᱟᱵᱚᱱᱟ᱾ ᱱᱟᱪᱟᱨ ᱦᱚᱲ, ᱠᱚᱢᱡᱩᱨᱤ ᱦᱚᱲ, ᱩᱱᱠᱩ ᱥᱚᱢᱟᱡᱽ ᱨᱮ ᱥᱮᱞᱮᱫ ᱠᱚ ᱛᱟᱵᱚᱱ ᱯᱮ ᱟᱨ ᱱᱮᱭ ᱵᱤᱪᱟᱹᱨ ᱮᱢᱟ ᱠᱚ ᱛᱟᱵᱚᱱ ᱯᱮ᱾ ᱵᱟᱯᱮ ᱵᱤᱪᱟᱹᱨ ᱫᱟᱲᱮᱭᱟᱜᱼᱟ, ᱠᱳᱨᱴ ᱠᱟᱪᱟᱦᱟᱨᱤ ᱠᱳᱞ ᱠᱟᱠᱚ ᱛᱟᱵᱚᱱ ᱯᱮ, ᱢᱮᱱᱠᱷᱟᱱ ᱥᱚᱢᱟᱡᱽ ᱵᱟᱧᱪᱟᱣ ᱨᱮᱭᱟᱜ ᱠᱩᱨᱩᱢᱩᱴᱩ ᱛᱟᱵᱚᱱ ᱯᱮ᱾ ᱫᱤᱞᱤᱯ ᱥᱚᱨᱮᱱ ᱟᱨ ᱥᱩᱠᱩᱢᱟᱨ ᱦᱮᱢᱵᱨᱚᱢ ᱯᱟᱸᱡᱟ ᱠᱚ ᱛᱟᱵᱚᱱ ᱯᱮ᱾ ᱵᱟᱨᱭᱟ ᱜᱮ ᱠᱚᱲᱟ ᱠᱤᱱ ᱩᱰᱩᱠ ᱟᱠᱟᱱᱟ, ᱤᱱᱟᱹ ᱛᱮᱜᱮ ᱯᱩᱨᱟᱹ ᱵᱷᱟᱨᱚᱛ ᱠᱤᱱ ᱫᱩᱞ ᱫᱩᱞᱟᱹᱣ ᱟᱠᱟᱫᱼᱟ, ᱵᱟᱝᱞᱟᱫᱮᱥ ᱦᱚᱸᱠᱤᱱ ᱦᱤᱞᱟᱹᱣ ᱩᱛᱟᱹᱨ ᱟᱠᱟᱫᱼᱟ, ᱱᱮᱯᱟᱞ ᱦᱚᱸ, ᱵᱷᱩᱴᱟᱱ ᱦᱚᱸ᱾ ᱱᱚᱝᱠᱟᱧ ᱟᱸᱡᱚᱢᱮ ᱠᱟᱱᱟ, ᱟᱢᱮᱨᱤᱠᱟ ᱨᱮᱦᱚᱸ, ᱚᱥᱴᱨᱮᱞᱤᱭᱟ ᱨᱮᱱ ᱢᱤᱫᱴᱮᱱ ᱦᱚᱲ ᱦᱚᱸ, ᱩᱱᱤ ᱦᱚᱸᱭ ᱢᱮᱱᱮᱫ ᱠᱟᱱᱟ ᱡᱮ ᱵᱟᱝ, ᱫᱤᱞᱤᱯ ᱥᱚᱨᱮᱱ ᱟᱨ ᱥᱩᱠᱩᱢᱟᱨ ᱦᱮᱢᱵᱨᱚᱢ ᱱᱩᱠᱤᱱ ᱠᱤᱱ ᱦᱤᱞᱟᱹᱣ ᱟᱠᱟᱫᱼᱟ ᱵᱷᱟᱨᱚᱛ ᱫᱤᱥᱚᱢ᱾ ᱟᱯᱮ ᱫᱚ ᱪᱮᱫ ᱭᱟ? ᱵᱟᱨ ᱦᱚᱲ ᱛᱮᱜᱮ ᱠᱤᱱ ᱦᱤᱞᱟᱹᱣ ᱟᱠᱟᱫᱼᱟ᱾ ᱱᱚᱝᱠᱟᱱ ᱡᱩᱫᱤ ᱡᱚᱛᱚ ᱠᱚᱲᱟ ᱠᱚ ᱫᱷᱩᱨᱟᱹᱣ ᱞᱮᱱᱠᱷᱟᱱ, ᱛᱟᱦᱞᱮ ᱪᱮᱫ ᱚᱵᱚᱥᱛᱟ ᱦᱩᱭᱩᱜᱼᱟ? ᱱᱟᱥᱮᱭᱟᱜ ᱵᱩᱡᱷᱟᱹᱣ ᱯᱮ᱾